ᱥᱟᱱᱟᱢ ᱠᱚᱜᱮ ᱡᱚᱦᱟᱨ᱾ ᱤᱧ ᱞᱟᱝᱛᱤᱛᱤ ᱴᱩᱰᱩ ᱟᱨ ᱤᱧᱟᱹᱜ ᱵᱞᱚᱜᱥ ᱚᱯᱷ ᱞᱩᱜᱩ ᱵᱟᱦᱟ ᱪᱮᱱᱮᱞ ᱨᱮ ᱡᱚᱛᱚ ᱦᱚᱲ ᱜᱮ ᱥᱟᱹᱜᱩᱱ ᱫᱟᱨᱟᱢ᱾ ᱟᱨ ᱛᱚ ᱴᱷᱤᱠ ᱜᱮᱭᱟ, ᱵᱟᱝ ᱪᱤᱠᱟᱹᱜᱼᱟ᱾ ᱟᱨ ᱛᱚ ᱛᱮᱦᱮᱧ ᱫᱚ ᱟᱞᱮ ᱢᱟᱜ ᱢᱚᱬᱮᱜ ᱠᱟᱱᱟᱞᱮ, ᱢᱟᱱᱮ ᱱᱚᱰᱮ ᱠᱷᱤᱡᱩᱨ ᱰᱟᱸᱜᱟ, ᱱᱚᱰᱮ ᱡᱟᱦᱟᱸ ᱢᱟᱜ ᱢᱚᱬᱮ ᱦᱩᱭᱩᱜᱼᱟ ᱟᱨᱠᱤ, ᱚᱸᱰᱮ ᱦᱮᱡ ᱠᱟᱱᱟᱞᱮ᱾ ᱟᱞᱮ ᱜᱮᱞᱮ ᱮᱨᱮᱧᱡᱽ ᱫᱟᱞᱮ, ᱱᱚᱰᱮ ᱡᱟᱦᱟᱸ ᱛᱤᱱᱟᱹᱜ ᱟᱹᱛᱩ ᱨᱮᱱ ᱦᱚᱲ ᱠᱚ ᱢᱮᱱᱟᱜ ᱠᱚᱣᱟ, ᱡᱚᱛᱚ ᱦᱚᱲ ᱢᱮᱥᱟ ᱠᱟᱛᱮ ᱟᱞᱮ ᱮᱨᱮᱧᱡᱽ ᱫᱟᱞᱮ᱾ ᱛᱚ ᱚᱸᱰᱮ ᱜᱮᱞᱮ ᱦᱮᱡ ᱠᱟᱱᱟᱞᱮ᱾ ᱛᱚ ᱪᱚᱞᱚ, ᱟᱯᱮ ᱦᱚᱸ ᱠᱚᱱᱴᱤᱱᱤᱭᱩ ᱨᱮ ᱛᱟᱦᱮᱱ ᱯᱮ ᱟᱨ ᱧᱮᱞ ᱯᱮ ᱛᱮᱦᱮᱧ ᱪᱮᱫ ᱠᱚᱞᱮ ᱪᱤᱠᱟᱹᱭᱮᱫᱟ᱾ ᱟᱨ ᱱᱤᱛᱚᱜ ᱫᱚ ᱱᱟᱭᱠᱮ ᱤᱫᱤᱭᱮᱭᱟᱞᱮ ᱡᱟᱦᱮᱨ᱾ ᱛᱚ ᱴᱷᱤᱠ ᱜᱮᱭᱟ ᱛᱟᱦᱚᱞᱮ, ᱪᱚᱞᱚ᱾ ᱱᱚᱣᱟ ᱥᱟᱹᱛ ᱥᱟᱯᱲᱟᱣ ᱠᱟᱛᱮ ᱠᱤᱱ ᱦᱮᱡ ᱠᱟᱱᱟ ᱠᱤᱱ᱾ ᱱᱚᱣᱟ ᱫᱚ ᱢᱟᱱᱮ ᱡᱟᱥᱴ ᱮᱢᱱᱤ ᱞᱩᱠ ᱠᱟᱱ ᱛᱟᱞᱮᱭᱟ, ᱟᱨᱚ ᱦᱟᱸᱜ ᱥᱟᱡᱟᱜ ᱟᱞᱮ, ᱟᱹᱰᱤ ᱠᱚᱡ ᱞᱮ ᱥᱟᱡᱟᱜ ᱟᱞᱮ᱾ ᱟᱨ ᱡᱩᱫᱤ ᱨᱮᱫᱚ ᱢᱟ ᱛᱟᱠᱚ ᱠᱚ ᱯᱷᱳᱱ ᱠᱟᱫᱮᱭᱟ ᱠᱚ, ᱩᱱᱤ ᱜᱚᱞᱯᱚᱭᱮᱫᱟᱭ᱾ ᱟᱨ ᱚᱱᱟ ᱦᱩᱭᱩᱜ ᱠᱟᱱᱟ ᱱᱟᱭᱠᱮ ᱚᱲᱟᱜ ᱚᱱᱟᱴᱟᱜ ᱫᱚ, ᱟᱨ ᱡᱟᱦᱮᱨ ᱫᱚ ᱚᱱᱮ ᱚᱱᱛᱮ ᱠᱟᱱᱟ᱾ ᱛᱚ ᱴᱷᱤᱠ ᱜᱮᱭᱟ, ᱱᱤᱛᱚᱜ ᱫᱚ ᱱᱟᱭᱠᱮ ᱡᱟᱦᱮᱨ ᱞᱮ ᱤᱫᱤᱭᱮ ᱠᱟᱱᱟ᱾ ᱟᱨ ᱱᱚᱣᱟ ᱫᱚ ᱤᱧᱟᱹᱜ ᱯᱷᱟᱥᱴ ᱴᱟᱭᱤᱢ ᱠᱟᱱ ᱛᱤᱧᱟᱹ ᱱᱚᱝᱠᱟ ᱱᱟᱭᱠᱮ ᱡᱟᱦᱮᱨ ᱤᱫᱤ ᱵᱟᱲᱟ ᱨᱮᱫᱚ ᱵᱟᱹᱧ ᱛᱟᱦᱮᱸ ᱵᱟᱲᱟ ᱟᱠᱟᱱᱟ᱾ ᱟᱞᱮ ᱟᱹᱛᱩ ᱨᱮᱫᱚ ᱮᱠᱪᱩᱭᱮᱞᱤ ᱢᱟᱜ ᱢᱚᱬᱮ ᱫᱚ ᱵᱟᱝ ᱦᱩᱭᱩᱜ ᱜᱮᱭᱟ, ᱟᱨ ᱢᱟᱢᱟ ᱚᱲᱟᱜ ᱨᱮ ᱦᱩᱭᱩᱜ ᱜᱮᱭᱟ, ᱠᱤᱱᱛᱩ ᱚᱸᱰᱮ ᱫᱚ ᱵᱟᱹᱧ ᱛᱟᱦᱮᱸ ᱵᱟᱲᱟ ᱟᱠᱟᱱᱟ ᱤᱧ ᱫᱚ᱾ ᱵᱚᱸᱜᱟ ᱵᱩᱨᱩ ᱰᱟᱱ᱾ ᱱᱤᱛᱚᱜ ᱫᱚ ᱡᱚᱛᱚ ᱦᱚᱲ ᱞᱮ ᱡᱚᱦᱟᱨ ᱞᱟᱹᱜᱤᱫ ᱞᱮ, ᱟᱨ ᱡᱚᱦᱟᱨ ᱢᱟᱲᱟᱝ ᱚᱱᱟ ᱥᱟᱹᱜᱩᱱ ᱴᱷᱤᱞᱤ ᱡᱟᱦᱟᱸ ᱢᱮᱱᱟᱜᱼᱟ, ᱚᱱᱟ ᱠᱷᱚᱱᱟᱜ ᱫᱟᱜ ᱞᱮ ᱪᱷᱤᱴᱠᱟᱹᱣ ᱡᱚᱝᱚᱜ ᱠᱟᱱᱟᱞᱮ᱾ ᱞᱟᱦᱟ ᱨᱮᱯᱮ ᱧᱮᱞ ᱠᱮᱫᱮᱭᱟ ᱡᱮ ᱯᱨᱚᱫᱤᱯ ᱫᱟ ᱦᱚᱸ ᱚᱱᱠᱟ ᱫᱟᱜ ᱮ ᱪᱷᱤᱴᱠᱟᱹᱣ ᱡᱚᱝ ᱠᱟᱱᱟ, ᱛᱟᱨᱯᱚᱨᱮ ᱵᱚᱸᱜᱟ ᱴᱷᱮᱱᱮ ᱪᱟᱞᱟᱣ ᱠᱟᱱᱟ ᱟᱨᱠᱤ᱾ ᱛᱚ ᱟᱞᱮ ᱦᱚᱸ ᱚᱱᱠᱟ ᱡᱚᱦᱟᱨ ᱞᱟᱹᱜᱤᱫ ᱞᱮ ᱛᱤᱸᱜᱩ ᱠᱟᱱᱟᱞᱮ, ᱟᱨ ᱢᱟᱠᱷᱚᱱ ᱫᱚ ᱟᱹᱰᱤ ᱜᱷᱟᱹᱲᱤᱡ ᱮ ᱡᱚᱦᱟᱨ ᱫᱟ, ᱛᱚ ᱚᱱᱟᱜᱮ ᱤᱧ ᱫᱚ ᱫᱚᱢᱮᱧ ᱮᱜᱮᱨᱮ ᱠᱟᱱᱟ ᱡᱮ, "ᱦᱮᱸ, ᱛᱟᱲᱟᱛᱟᱲᱤ ᱵᱮᱨᱮᱫ ᱦᱚᱫᱚᱜ ᱢᱮ, ᱟᱞᱮ ᱦᱚᱸᱞᱮ ᱡᱚᱦᱟᱨᱟᱞᱮ᱾" ᱢᱮᱱᱠᱷᱟᱱ ᱤᱧ ᱫᱚ ᱵᱟᱹᱧ ᱵᱩᱡᱷᱟᱹᱣ ᱟᱠᱟᱫ ᱛᱟᱦᱮᱸᱧ ᱡᱮ, ᱪᱮᱫ ᱠᱚ ᱞᱟᱹᱭᱟ, ᱩᱱᱤ ᱫᱚ ᱱᱟᱭᱠᱮ ᱵᱟᱵᱟ ᱴᱷᱮᱱ ᱠᱷᱚᱱᱟᱜ ᱥᱤᱸᱫᱩᱨ ᱦᱟᱛᱟᱣ ᱞᱟᱹᱜᱤᱫ, ᱚᱱᱟ ᱦᱚᱛᱮᱡ ᱛᱮ ᱩᱱ ᱜᱷᱟᱹᱲᱤᱡ ᱫᱩᱲᱩᱵ ᱢᱮᱱᱟᱭᱟ᱾ ᱤᱧ ᱫᱚ ᱵᱟᱝ ᱵᱩᱡᱽ ᱛᱮ ᱫᱚᱢᱮᱧ ᱮᱜᱮᱨ ᱠᱟᱫᱮᱭᱟ᱾ ᱛᱚ ᱡᱟᱠ ᱜᱮ, ᱛᱚ ᱢᱟᱠᱷᱚᱱ ᱫᱚ ᱪᱮᱫ ᱦᱚᱸ ᱵᱟᱭ ᱢᱚᱱᱮ ᱠᱟᱫᱟ᱾ ᱮᱠᱪᱩᱭᱮᱞᱤ ᱤᱧ ᱫᱚ ᱫᱚᱢᱮᱧ ᱮᱜᱮᱨ ᱠᱚᱜᱮᱭᱟ ᱱᱚᱝᱠᱟ ᱜᱮ, ᱠᱤᱱᱛᱩ ᱚᱠᱚᱭ ᱦᱚᱸ ᱪᱮᱫ ᱦᱚᱸ ᱵᱟᱠᱚ ᱢᱚᱱᱮᱭᱮᱫ ᱛᱤᱧ ᱜᱮᱭᱟ᱾ ᱛᱚ ᱚᱱᱟ ᱦᱚᱛᱮᱡ ᱛᱮ ᱤᱧ ᱟᱹᱰᱤ, ᱢᱟᱱᱮ, ᱨᱟᱹᱥᱠᱟᱹᱧ ᱟᱹᱭᱠᱟᱹᱣᱟ᱾ ᱡᱚᱦᱟᱨ ᱫᱚ ᱦᱩᱭᱱᱟ, ᱱᱤᱛᱚᱜ ᱫᱚ ᱟᱫᱚ ᱪᱷᱚᱵᱤ ᱛᱩᱞᱟᱹᱜ ᱨᱮᱱᱟᱜ ᱯᱟᱞᱟ᱾ ᱡᱚᱛᱚ ᱫᱟᱫᱟ ᱛᱟᱠᱚ ᱦᱚᱦᱚ ᱠᱟᱛᱮ, ᱫᱤᱫᱤ ᱛᱟᱠᱚ ᱦᱚᱦᱚ ᱠᱟᱛᱮ ᱢᱮᱛᱟ ᱠᱚ ᱠᱟᱱᱟ, "ᱪᱚ ᱢᱤᱫᱴᱮᱱ ᱪᱷᱚᱵᱤ ᱵᱚᱱ ᱛᱩᱞᱟᱹ, ᱪᱷᱚᱵᱤ ᱵᱚᱱ ᱛᱩᱞᱟᱹ", ᱠᱟᱨᱚᱱ ᱤᱧ ᱫᱚ ᱪᱷᱚᱵᱤ ᱛᱩᱞᱟᱹᱣ ᱢᱟᱱᱮ ᱠᱩᱥᱤᱭᱟᱜ ᱜᱤᱭᱟᱹᱧ ᱟᱨᱠᱤ, ᱵᱟᱝ ᱠᱩᱥᱤ ᱫᱚ ᱵᱟᱝ, ᱠᱩᱥᱤᱭᱟᱜ ᱜᱤᱭᱟᱹᱧ᱾ ᱛᱚ ᱚᱱᱟ ᱦᱚᱛᱮᱡ ᱛᱮ ᱡᱚᱛᱚ ᱫᱟᱫᱟ ᱛᱟᱠᱚ ᱢᱮᱥᱟ ᱠᱟᱛᱮ ᱪᱷᱚᱵᱤ ᱞᱮ ᱛᱩᱞᱟᱹᱜ ᱠᱟᱱᱟᱞᱮ᱾ ᱤᱭᱟᱹ ᱰᱷᱮᱨ ᱢᱮᱥᱮ᱾ ᱛᱚ ᱟᱞᱮ ᱫᱚ ᱡᱟᱦᱮᱨ ᱠᱷᱚᱱᱟᱜ ᱞᱮ ᱦᱮᱡ ᱟᱠᱟᱱᱟ ᱟᱨ ᱱᱤᱛᱚᱜ ᱫᱚ ᱠᱷᱟᱹᱡᱟᱹᱲᱤ ᱠᱚᱞᱮ ᱡᱚᱢ ᱵᱟᱲᱟ ᱠᱮᱫᱟ᱾ ᱩᱱᱤ ᱫᱚ ᱥᱩᱠᱷᱮᱱ ᱫᱟ ᱠᱷᱟᱹᱡᱟᱹᱲᱤ ᱡᱚᱢ ᱫᱟᱭ ᱜᱟᱢᱞᱟ ᱨᱮ᱾ ᱢᱤᱱᱤ ᱵᱞᱚᱜ ᱥᱮ ᱵᱤᱜᱽ ᱵᱞᱚᱜ? ᱵᱤᱜᱽ ᱵᱞᱚᱜ, ᱵᱤᱜᱽ ᱵᱞᱚᱜ᱾ ᱟᱨ ᱱᱚᱜᱼᱚᱭ ᱛᱟᱨᱟ ᱛᱟᱭᱚᱢ ᱨᱮ ᱦᱚᱸ ᱜᱮᱭᱟ᱾ ᱱᱤᱛᱚᱜ ᱦᱚᱸ ᱚᱱᱟ ᱠᱚ ᱫᱟᱫᱟ ᱛᱟᱠᱚ ᱠᱚ ᱡᱚᱢ ᱵᱟᱲᱟᱭ ᱫᱟᱠᱚ᱾ ᱛᱚ ᱦᱮᱸ, ᱟᱨ ᱱᱤᱛᱚᱜ ᱫᱚ ᱟᱞᱮ ᱞᱮ ᱥᱟᱹᱛ ᱵᱟᱲᱟ ᱞᱮᱠᱷᱟᱱ ᱪᱚᱨᱚᱠ ᱧᱚᱜ ᱞᱮ ᱥᱟᱡᱟᱜ ᱟᱞᱮ᱾ ᱟᱹᱰᱤ ᱫᱤᱱ ᱠᱷᱚᱱ ᱟᱹᱣᱨᱤ ᱞᱮ ᱥᱟᱡᱟᱜ ᱟᱞᱮ᱾ ᱤᱧ ᱫᱚ ᱢᱤᱫᱴᱮᱱ ᱱᱟᱣᱟ ᱜᱮ ᱛᱩᱞᱟᱹᱧ ᱦᱚᱨᱚᱜ ᱠᱟᱫᱟ, ᱦᱚᱯᱚᱱ ᱦᱚᱯᱚᱱᱟᱜ ᱫᱚᱢᱮᱧ ᱠᱩᱥᱤᱭᱟᱜᱼᱟ᱾ ᱛᱚ ᱟᱨ ᱟᱹᱰᱤ ᱪᱮᱦᱨᱟ ᱧᱮᱞᱚᱜ ᱟᱹᱧ ᱦᱟᱸᱜ, ᱦᱮᱸ᱾ ᱟᱯᱮ ᱦᱚᱸ ᱞᱟᱹᱭ ᱯᱮ ᱦᱟᱸᱜ᱾ ᱟᱢ ᱫᱟᱫᱟ ᱫᱚ ᱵᱟᱢ ᱫᱤᱥᱟᱹᱭᱮ ᱠᱟᱱᱟ? ᱤᱧ ᱫᱟᱫᱟ ᱠᱚ ᱦᱮᱸ, ᱥᱟᱹᱲᱤ ᱢᱟᱧ ᱠᱤᱨᱤᱧ ᱠᱟᱫᱟ᱾ ᱦᱚᱸᱜᱼᱚᱭ ᱧᱮᱞ ᱢᱮ, ᱪᱮᱫ ᱥᱟᱹᱲᱤ ᱵᱟᱸᱫᱮ ᱠᱟᱛᱮᱧ ᱦᱮᱡ ᱟᱠᱟᱱᱟ᱾ ᱡᱚᱛᱚ ᱦᱚᱲ ᱧᱮᱞ ᱠᱚ, ᱛᱤᱱᱟᱹᱜ ᱢᱚᱡᱽ ᱢᱚᱡᱽ ᱥᱟᱹᱲᱤ ᱠᱚ ᱵᱟᱸᱫᱮ ᱟᱠᱟᱫᱟ᱾ ᱵᱟᱹᱜᱤ ᱦᱚᱸ᱾ ᱚᱠᱟᱨᱮ? ᱛᱚ ᱮᱱᱟᱱ ᱤᱧ ᱠᱷᱟᱹᱯᱟᱹᱨᱤᱭᱟᱹ ᱦᱚᱛᱮᱡ ᱛᱮ ᱵᱷᱤᱰᱤᱭᱳ ᱵᱟᱹᱧ ᱠᱚᱱᱴᱤᱱᱤᱭᱩ ᱫᱟᱲᱮᱭᱟᱫᱟ, ᱮᱢᱱᱤ ᱛᱮᱜᱮ ᱵᱟᱹᱧ ᱡᱷᱚᱜᱽᱲᱟᱹ ᱜᱮᱭᱟ ᱛᱚ᱾ ᱛᱚ ᱡᱟᱠ ᱜᱮ ᱱᱤᱛᱚᱜ ᱫᱚ ᱟᱫᱚ ᱪᱮᱧᱡᱚᱜ ᱠᱟᱱᱟᱞᱮ, ᱠᱟᱹᱴᱤᱡ ᱫᱚᱞᱮ ᱥᱟᱡᱟᱣ ᱵᱟᱲᱟᱜ ᱟᱞᱮ, ᱢᱟᱱᱮ ᱠᱟᱹᱴᱤᱡ ᱢᱚᱭᱫᱟ ᱴᱚᱭᱫᱟ ᱠᱚᱞᱮ ᱚᱡᱚᱜ ᱵᱟᱲᱟᱭᱟᱞᱮ, ᱮᱠᱴᱩ ᱯᱷᱮᱥ ᱛᱮᱞᱮ ᱟᱞᱟᱫᱟᱭ ᱛᱟᱞᱮᱭᱟᱞᱮ᱾ ᱛᱚ ᱴᱷᱤᱠ ᱜᱮᱭᱟ, ᱪᱚᱞᱚ ᱮᱠᱟᱞᱛᱮ ᱥᱩᱨ ᱛᱮ ᱧᱟᱯᱟᱢ ᱦᱩᱭᱩᱜᱼᱟ᱾ ᱡᱟᱦᱮᱨ ᱨᱮᱞᱮ ᱦᱮᱡ ᱟᱠᱟᱱᱟ ᱟᱨ ᱮᱠᱫᱚᱢ ᱮᱱᱮᱡ ᱥᱮᱨᱮᱧ ᱠᱚᱦᱚᱸ ᱮᱛᱚᱦᱚᱵ ᱟᱠᱟᱱᱟ᱾ ᱤᱧ ᱫᱚ ᱠᱟᱹᱴᱤᱡ ᱫᱮᱨᱤ ᱧᱚᱜ ᱠᱟᱛᱮᱧ ᱦᱮᱡ ᱮᱱᱟ, ᱠᱟᱨᱚᱱ ᱠᱟᱹᱴᱤᱡ ᱨᱤᱞᱥ ᱠᱚᱧ ᱵᱮᱱᱟᱣ ᱵᱟᱲᱟᱭᱮᱫ ᱛᱟᱦᱮᱸᱜ ᱤᱧ᱾ ᱛᱚ ᱡᱟᱠ ᱜᱮ, ᱟᱯᱮ ᱪᱚᱞᱚ ᱮᱱᱮᱡ ᱠᱚ ᱥᱮᱨᱮᱧ ᱠᱚ ᱧᱮᱞ ᱥᱟᱸᱜᱮ ᱯᱮ, ᱟᱨ ᱤᱧ ᱦᱚᱸᱧ ᱮᱱᱮᱡ ᱞᱮᱜᱟᱭᱟ, ᱠᱟᱨᱚᱱ ᱫᱟᱫᱟ ᱛᱟᱠᱚ ᱠᱚ ᱮᱜᱮᱨ ᱠᱟᱱᱟ, ᱫᱤᱫᱤ ᱛᱟᱠᱚ ᱠᱚ ᱮᱜᱮᱨ ᱠᱟᱱᱟ ᱠᱚ ᱡᱮ ᱚᱠᱟ ᱠᱚᱨᱮᱢ ᱪᱤᱠᱟᱹ ᱵᱟᱲᱟᱭ ᱠᱟᱱᱟ ᱛᱟᱲᱟᱛᱟᱲᱤ ᱮᱱᱮᱡ ᱵᱟᱹᱜᱤ ᱛᱮ᱾ ᱛᱚ ᱴᱷᱤᱠ ᱜᱮᱭᱟ, ᱪᱚᱞᱚ᱾ ᱵᱷᱤᱰᱤᱭᱳ ᱠᱟᱫᱟᱞᱮ᱾ ᱱᱤᱛᱚᱜ ᱫᱚ ᱟᱞᱮ ᱫᱚ ᱮᱱᱮᱡ ᱥᱟᱹᱛ ᱠᱟᱫᱟᱞᱮ ᱟᱨ ᱱᱤᱛᱚᱜ ᱫᱚ ᱟᱞᱮ ᱫᱚ ᱵᱷᱳᱜᱽ ᱞᱮ ᱡᱚᱢ ᱮᱫᱟ, ᱢᱟᱱᱮ ᱥᱚᱲᱮ ᱞᱮ ᱡᱚᱢ ᱫᱟᱞᱮ᱾ ᱡᱟᱦᱟᱸᱭ ᱞᱮ ᱵᱚᱸᱜᱟ ᱟᱠᱟᱫᱮ ᱛᱟᱦᱮᱸᱫ, ᱚᱱᱟ ᱜᱮ ᱠᱚ ᱱᱤᱛᱚᱜ ᱫᱚᱠᱚ ᱥᱚᱲᱮ ᱠᱟᱫᱟ ᱠᱚ᱾ ᱚᱠᱚᱭ ᱠᱟᱱᱟᱭ? ᱳ, ᱤᱧ ᱜᱚᱜᱚ ᱦᱚᱸᱭ ᱦᱮᱡ ᱠᱟᱱᱟᱭ᱾ ᱤᱧ ᱫᱤᱥᱟᱹ ᱠᱟᱛᱮ ᱚᱸᱰᱮ ᱱᱚᱜᱼᱚᱭ ᱵᱟᱨᱭᱟᱧ ᱦᱟᱛᱟᱣ ᱠᱟᱫᱟ ᱡᱚᱢᱟᱜ, ᱟᱨ ᱱᱚᱜᱼᱚᱭ ᱟᱡ ᱮᱠᱞᱟ᱾ ᱤᱧ ᱫᱚ ᱟᱡ ᱞᱟᱹᱜᱤᱫ ᱜᱮᱭᱟ᱾ ᱡᱷᱩᱴ! ᱮᱲᱮ ᱠᱟᱛᱷᱟ᱾ বলে দেবো বাবার কাছে। কার ফোন? আইফোন নাকি? জিরিহিরি। এই ঝিরি, বাবা, অনেক সুন্দর লাগছে যে। জিরিহিরি মুখটা দেখো, কত গ্লো করছে। আর জিরিহিরিকে সুন্দর লাগছে না আজকে? ওটা ফুলাবেই আমাকে, জানি তো। এ ফুলানো, সত্যি। ᱥᱚᱛᱛᱤ, ᱥᱚᱛᱛᱤ᱾ ᱟᱨ ᱚᱸᱰᱮ ᱠᱤᱪᱷᱩ ᱥᱟᱨᱛᱷᱚᱯᱚᱨ ᱜᱟᱛᱮ ᱠᱚ ᱢᱮᱱᱟᱜ ᱠᱚᱣᱟ᱾ ᱪᱮᱫ ᱵᱚᱦᱚᱜ ᱞᱟᱡᱟᱜ ᱠᱟᱱᱟᱢ ᱪᱮᱫᱟᱜ? ᱮᱠᱞᱟ ᱮᱠᱞᱟ ᱡᱚᱢ ᱠᱟᱫᱟᱭ, ᱟᱞᱮ ᱫᱚ ᱦᱚᱦᱚ ᱨᱮᱱᱟᱜ ᱯᱨᱚᱭᱳᱡᱚᱱ ᱵᱟᱢ ᱢᱚᱱᱮ ᱠᱟᱫᱟ᱾ ᱤᱧ ᱟᱹᱰᱤ ᱫᱷᱚᱨᱢᱚ ᱠᱟᱫᱟ᱾ ᱫᱷᱚᱨᱢᱚ ᱠᱟᱫᱟ᱾ ᱠᱟᱹᱴᱤᱡ ᱛᱚ ᱚᱵᱚᱥᱥᱚᱢ ᱫᱷᱚᱨᱢᱚ ᱠᱟᱫᱟ, ᱚᱱᱟ ᱠᱚᱫᱚ ᱠᱟᱹᱢᱤ, ᱫᱷᱚᱨᱢᱚ ᱠᱟᱹᱢᱤ ᱠᱟᱱ ᱜᱮᱭᱟ ᱛᱚ᱾ ᱛᱚ ᱚᱱᱟᱛᱮ ᱡᱤᱞ ᱡᱤᱞᱤᱧ ᱧᱟᱢ ᱠᱟᱫᱟ ᱛᱮᱦᱮᱧ ᱱᱚᱜᱼᱚᱭ᱾ ᱛᱚᱯᱟᱣ ᱟᱠᱟᱱ ᱛᱤᱧᱟ ᱟᱨᱚ᱾ ᱵᱟᱣ᱾ ᱟᱨ ᱩᱱᱤ ᱫᱚ ᱦᱮᱢᱟᱱᱛᱤ ᱫᱚ ᱯᱩᱨᱟᱹ ᱮᱠᱫᱚᱢ ᱨᱮᱸᱜᱮᱡ ᱡᱟᱞᱟᱭ ᱡᱚᱢ ᱫᱟ, ᱵᱟᱝ ᱫᱚ ᱦᱟᱵᱞᱤ ᱛᱮᱭ ᱡᱚᱢᱮ᱾ ᱵᱟᱝ ᱨᱮᱸᱜᱮᱡ ᱠᱟᱱᱟ, ᱚᱱᱛᱮ ᱧᱮᱞ ᱞᱮᱱᱠᱷᱟᱱ ᱪᱤᱠᱟ ᱵᱟᱹᱧ ᱢᱚᱴᱟᱜ ᱠᱟᱱᱟ, ᱯᱟᱛᱞᱤ᱾ ᱮ ᱠᱷᱟᱛᱤᱭᱟ ᱱᱮ᱾ ᱵᱮᱪᱟᱨᱟ᱾ এরকম মা থাকলে আর কি চাই? মানে ভালোর সময় ভালো, খারাপের সময় খারাপই বলবো আর কি। এ বাবা। এখন খাইয়ে দিল বলে বললাম যে এরকম মা যেন কি, এটা ᱥᱤᱢ ᱡᱤᱞ ᱛᱚ? ᱠᱷᱟᱹᱡᱟᱹᱲᱤ ᱡᱚᱢ ᱵᱟᱯᱮ ᱦᱮᱡ ᱞᱮᱱᱟ ᱟᱯᱮ ᱫᱚ? গরম আছে। ভালো লাগছে? যখন খাইয়ে দেবে তখন ভালো, আর যখন ডাকবে না খেতে তখন খুব খারাপ। এরকম মা যেন কারোর ঘরে না হয়। এই ঝিরি, ইনসাল্ট করছে কিন্তু আমাদেরকেও। ᱥᱞᱳ ᱢᱳᱥᱚᱱ ᱥᱮ ᱪᱮᱫ? ᱟᱪᱪᱷᱟ, ᱴᱷᱤᱠ ᱜᱮᱭᱟ, ᱤᱧ ᱫᱚᱧ ᱡᱚᱢ ᱞᱮᱜᱮ, ᱵᱟᱠᱷᱟᱱ ᱡᱚᱛᱚ ᱪᱟᱵᱟᱜ ᱛᱤᱧᱟ᱾ ᱴᱷᱤᱠ ᱜᱮᱭᱟ, ᱮᱠᱟᱞᱛᱮ ᱡᱚᱢ ᱯᱚᱨᱮ ᱧᱟᱯᱟᱢ ᱦᱩᱭᱩᱜᱼᱟ᱾ ᱱᱩᱠᱤᱱ ᱛᱚᱨᱟ ᱵᱟᱨᱭᱟ ᱫᱟᱫᱟ ᱛᱟᱹᱠᱤᱱᱤᱧ ᱧᱟᱢ ᱠᱟᱜ ᱠᱤᱱᱟ, ᱩᱱᱤ ᱫᱚ ᱜᱤᱫᱽᱨᱟᱹ ᱠᱟᱱ ᱛᱤᱧᱟᱭ, ᱟᱨ ᱱᱩᱭ ᱫᱚ ᱵᱟᱹᱧ ᱵᱟᱲᱟᱭᱟ, ᱫᱟᱫᱟ ᱠᱟᱱ ᱛᱤᱧᱟᱭ᱾ ᱛᱚ ᱢᱟ ᱵᱟᱨ ᱠᱟᱛᱷᱟ ᱞᱟᱹᱭ ᱵᱤᱱ ᱟᱹᱵᱤᱱ᱾ ᱵᱟᱨ ᱠᱟᱛᱷᱟ᱾ ᱡᱟᱦᱟᱱᱟᱜ ᱞᱟᱹᱭ ᱵᱤᱱ᱾ ᱡᱟᱦᱟᱱᱟᱜ᱾ ᱟᱢᱤᱧ ᱯᱟᱸᱡᱟ ᱢᱮ ᱛᱤᱱ ᱠᱷᱚᱱᱟᱜ᱾ ᱚᱠᱟᱨᱮᱢ ᱛᱟᱦᱮᱸ ᱠᱟᱱᱟ? ᱡᱚᱢ ᱠᱟᱫᱟᱢ? ᱤᱧ ᱵᱷᱳᱨ ᱜᱮ ᱵᱤᱞᱩ᱾ ᱟᱪᱪᱷᱟ᱾ ᱛᱚ ᱤᱧ ᱫᱚ ᱠᱟᱹᱱᱟᱹᱧ ᱞᱟᱝᱛᱤᱛᱤ ᱴᱩᱰᱩ᱾ ᱟᱪᱪᱷᱟ᱾ ᱩᱱᱤ ᱫᱚ ᱠᱟᱱᱟᱭ ᱯᱨᱚᱫᱤᱯ ᱫᱟ, ᱩᱱᱤ ᱫᱚ ᱠᱟᱱᱟᱭ ᱵᱤᱵᱮᱠ ᱫᱟ, ᱩᱱᱤ ᱫᱚ ᱠᱟᱱᱟᱭ ᱩᱢᱚᱞ ᱵᱮᱴᱟ᱾ ᱟᱪᱪᱷᱟ᱾ ᱱᱩᱠᱩ, ᱩᱱᱤ ᱫᱚ ᱵᱷᱟᱜᱮ ᱠᱤᱱᱛᱩ ᱱᱩᱠᱤᱱ ᱵᱟᱨ ᱦᱚᱲ ᱫᱚ ᱯᱨᱚᱪᱩᱨ ᱠᱤᱱ ᱵᱚᱫᱢᱟᱥᱟ, ᱠᱟᱨᱚᱱ ᱛᱤᱥ ᱦᱚᱸ ᱤᱧ ᱥᱟᱞᱟᱜ ᱠᱟᱹᱴᱤᱡ ᱢᱚᱡᱽ ᱛᱮ ᱵᱟᱹᱠᱤᱱ ᱨᱚᱲ ᱞᱮᱫᱟ ᱠᱤᱱ᱾ ᱥᱚᱵ ᱥᱚᱢᱚᱭ ᱠᱤᱱ ᱮᱜᱮᱨ ᱠᱤᱫᱤᱧᱟ ᱠᱤᱱ, ᱫᱟᱞ ᱠᱤᱫᱤᱧᱟ ᱠᱤᱱ, ᱤᱱᱥᱟᱞᱴ ᱠᱤᱫᱤᱧᱟ ᱠᱤᱱ᱾ ᱱᱤᱛᱚᱜ ᱩᱱᱠᱩ ᱞᱤᱧ ᱢᱮᱛᱟ ᱠᱤᱱ ᱠᱟᱱᱟ ᱡᱮ ᱵᱟᱝ, ᱡᱟᱦᱟᱱᱟᱜ ᱞᱟᱹᱭ ᱵᱤᱱ᱾ ᱵᱟᱨ ᱠᱟᱛᱷᱟ᱾ ᱦᱮᱸ, ᱠᱤᱱᱛᱩ ᱪᱮᱫ ᱠᱳᱱᱳ ᱚᱱᱠᱟ ᱠᱤᱱ ᱡᱟᱦᱟᱱᱟᱜ ᱟᱫᱚ ᱨᱟᱹᱜᱤ ᱡᱟᱞᱟᱢ ᱞᱟᱹᱭ ᱫᱟ ᱥᱮ ᱨᱟᱹᱥᱠᱟᱹ ᱡᱟᱞᱟᱢ ᱞᱟᱹᱭ ᱫᱟ? ᱵᱟᱞᱮ ᱵᱩᱡᱽ ᱫᱟᱲᱮᱭᱟᱜ ᱠᱟᱱᱟ᱾ ᱨᱟᱹᱜᱤ ᱛᱮᱜᱮᱧ ᱞᱟᱹᱭ ᱫᱟ᱾ ᱠᱤᱱᱛᱩ ᱞᱟᱸᱫᱟᱭ ᱫᱟ ᱛᱚ ᱫᱚᱢᱮ᱾ ᱤᱧᱟᱹᱜ ᱫᱚ ᱨᱟᱹᱜᱤ ᱫᱚ ᱱᱚᱝᱠᱟ ᱜᱮ᱾ ᱤᱧ ᱡᱟᱦᱟᱱᱟᱜ ᱤᱧ ᱞᱟᱹᱭᱟ? ᱜᱟᱭᱤᱡ ᱠᱚ, ᱡᱟᱦᱟᱸ ᱛᱤᱱᱟᱹᱜ ᱞᱟᱹᱭ ᱠᱮᱫᱟ, ᱡᱚᱛᱚ ᱮᱲᱮ ᱠᱟᱛᱷᱟ᱾ ᱜᱟᱭᱤᱡ ᱠᱚ᱾ ᱟᱯᱮ ᱯᱮ ᱯᱟᱹᱛᱭᱟᱹᱜ ᱠᱟᱱᱟ ᱱᱟ? ᱠᱚᱠᱷᱚᱱᱳ ᱵᱟᱝ, ᱵᱟᱝ᱾ ᱢᱟ, ᱟᱹᱞᱤᱧ ᱫᱚᱞᱤᱧ ᱟᱸᱡᱚᱢᱟᱜ ᱠᱟᱱᱟ, ᱧᱮᱞᱮᱫ ᱯᱮᱭᱟᱞᱤᱧ᱾ ᱵᱤᱪᱟᱹᱨᱟ ᱠᱚ ᱪᱚᱴ ᱨᱮ᱾ ᱪᱟᱸᱫᱳ ᱵᱚᱸᱜᱟᱭ ᱧᱮᱞ ᱮᱫᱟ ᱛᱚ᱾ ᱱᱩᱠᱩ ᱫᱚ, ᱩᱱᱤ ᱫᱚ ᱯᱟᱥ ᱟᱣᱩᱴ ᱠᱟᱱᱟᱭ, ᱚᱱᱟ ᱫᱚ ᱡᱚᱛᱚ ᱦᱚᱲ ᱯᱮ ᱵᱟᱲᱟᱭᱟ ᱯᱮ᱾ ᱩᱱᱠᱤᱱ ᱫᱚ ᱱᱤᱭᱟᱹ ᱵᱟᱨ ᱠᱤᱱ ᱯᱟᱥ ᱟᱣᱩᱴᱚᱜᱼᱟ ᱠᱤᱱ᱾ ᱟᱫᱚ ᱧᱟᱯᱟᱢ ᱵᱟᱝ ᱦᱩᱭᱩᱜᱼᱟ᱾ ᱦᱚᱸ, ᱧᱟᱯᱟᱢ ᱵᱟᱝ ᱦᱩᱭᱩᱜᱼᱟ, ᱪᱮᱫᱟᱜ? ᱯᱟᱥ ᱟᱣᱩᱴ ᱠᱟᱛᱮ ᱧᱟᱯᱟᱢ ᱦᱩᱭᱩᱜᱼᱟ ᱜᱮᱭᱟ᱾ ᱟᱫᱚ ᱱᱩᱠᱤᱱ ᱫᱚ ᱵᱟᱹᱠᱤᱱ ᱦᱤᱡᱩᱜᱼᱟ ᱠᱤᱱ᱾ ᱟᱢ ᱫᱚ ᱟᱞᱮ ᱪᱮᱛᱟᱱ ᱴᱟᱱ ᱢᱮᱱᱟᱜ ᱛᱟᱢᱟ, ᱚᱱᱟᱛᱮᱢ ᱦᱤᱡᱩᱜᱼᱟ᱾ ᱱᱩᱠᱤᱱᱟᱜ ᱫᱚ ᱠᱳᱱᱳ ᱵᱟᱹᱱᱩᱜᱼᱟ, ᱵᱩᱡᱽ᱾ ᱱᱤᱡᱮ ᱵᱟᱪᱞᱮ ᱵᱟᱯᱮᱨ ᱱᱟᱢ᱾ ᱱᱩᱠᱤᱱ ᱫᱚ, ᱵᱩᱡᱽ, ᱱᱚᱰᱮ ᱠᱷᱚᱱᱟᱜ ᱠᱤᱱ ᱩᱰᱩᱠ ᱠᱟᱱ ᱥᱮ ᱫᱩᱜᱽᱜᱟ ᱫᱩᱜᱽᱜᱟ᱾ ᱢᱮᱫᱦᱟ ᱨᱮᱱᱟᱜ ᱪᱮᱫ ᱤᱭᱟᱹᱢ ᱧᱮᱞ ᱠᱮᱫᱟ? ᱛᱚ ᱪᱮᱫ ᱞᱟᱹᱭ ᱦᱩᱭᱩᱜᱼᱟ, ᱞᱟᱹᱭ ᱢᱮ᱾ ᱞᱟᱹᱭ ᱢᱮ, ᱪᱮᱫ ᱤᱧ ᱞᱟᱹᱭᱟ? ᱪᱮᱫ ᱞᱟᱹᱭ ᱦᱩᱭᱩᱜᱼᱟ? ᱪᱮᱫ ᱞᱟᱹᱭ ᱦᱩᱭᱩᱜᱼᱟ? ᱞᱟᱹᱭ ᱵᱤᱱ, ᱪᱮᱫᱠᱟ ᱵᱤᱱ ᱟᱹᱭᱠᱟᱹᱣ ᱫᱟ? ᱵᱷᱟᱜᱮ ᱜᱮᱞᱤᱧ ᱟᱹᱭᱠᱟᱹᱣ ᱫᱟ᱾ ᱟᱪᱪᱷᱟ᱾ ᱟᱪᱪᱷᱟ᱾ ᱟᱹᱵᱤᱱ ᱯᱟᱥ ᱟᱣᱩᱴ ᱠᱟᱱᱟ ᱵᱤᱱ, ᱫᱩᱠ ᱵᱟᱵᱤᱱ ᱟᱹᱭᱠᱟᱹᱣ ᱫᱟ? ᱢᱟ, ᱟᱯᱮᱭᱟᱜ ᱠᱚᱞᱜᱮᱴ ᱦᱟᱹᱥᱤ ᱠᱟᱹᱴᱤᱡ ᱞᱮ ᱧᱮᱞ ᱞᱮᱜᱮ᱾ ᱠᱟᱱ ᱜᱮᱭᱟ, ᱟᱫᱚ ᱱᱤᱛᱚᱜ ᱫᱚ ᱨᱟᱹᱥᱠᱟᱹ ᱦᱩᱭᱩᱜ ᱠᱟᱱᱟ ᱛᱚ, ᱨᱟᱹᱥᱠᱟᱹ ᱜᱮ ᱟᱹᱭᱠᱟᱹᱜ ᱠᱟᱱᱟ᱾ ᱵᱟᱝ, ᱟᱨ ᱤᱧ ᱵᱟᱨᱮᱛᱮ ᱵᱟᱨ ᱠᱟᱛᱷᱟ ᱞᱟᱹᱭ ᱵᱤᱱ, ᱢᱟᱱᱮ᱾ ᱚᱦᱚ ᱨᱮ᱾ ᱢᱟ, ᱢᱟ᱾ ᱦᱚᱯᱚᱱ ᱵᱤᱴᱤ ᱞᱟᱸᱫᱟ ᱦᱚᱪᱚᱭ ᱵᱤᱱ ᱢᱟ᱾ ᱩᱱᱟᱹᱜ ᱢᱟᱨᱟᱝ ᱤᱭᱩᱴᱤᱭᱩᱵᱟᱨᱟᱜ ᱤᱭᱩᱴᱤᱭᱩᱵ ᱪᱮᱱᱮᱞ ᱨᱮ ᱡᱩᱫᱤ ᱟᱹᱞᱤᱧ ᱞᱤᱧ ᱧᱮᱞ ᱧᱟᱢᱚᱜ ᱠᱟᱱᱟ, ᱟᱹᱰᱤ ᱵᱷᱟᱹᱜᱤ ᱠᱟᱛᱷᱟ᱾ ᱦᱮᱸ, ᱨᱟᱹᱥᱠᱟᱹ ᱞᱤᱧ ᱥᱚᱫᱚᱨ ᱮᱫᱟ᱾ ᱨᱟᱹᱥᱠᱟᱹ ᱞᱤᱧ ᱧᱟᱢᱟ ᱱᱚᱣᱟᱛᱮ᱾ ᱨᱟᱹᱥᱠᱟᱹ ᱞᱤᱧ ᱥᱚᱫᱚᱨ ᱮᱫᱟ᱾ ᱟᱨ ᱚᱱᱠᱟ ᱫᱚ ᱟᱞᱚᱵᱤᱱ ᱞᱟᱹᱭᱟ, ᱢᱟᱱᱮ, ᱫᱚᱢᱮ ᱵᱷᱟᱜᱮᱭᱟ, ᱚᱱᱠᱟ ᱞᱟᱹᱭ ᱵᱤᱱ᱾ ᱚ, ᱦᱮᱸ, ᱡᱟᱦᱟᱸᱭ ᱯᱮ ᱧᱮᱞᱮ ᱠᱟᱱᱟ, ᱧᱩᱛᱩᱢ ᱛᱟᱭ ᱦᱚᱸᱯᱮ ᱵᱟᱰᱟᱭ ᱜᱮᱭᱟ, ᱱᱩᱭ ᱢᱤᱫᱴᱟᱝ ᱠᱩᱲᱤ ᱜᱤᱫᱽᱨᱟᱹ ᱠᱟᱱᱟᱭ, ᱵᱟᱰᱟᱭ ᱜᱮᱭᱟ ᱯᱮ᱾ ᱮᱠᱫᱚᱢ ᱡᱚᱛᱚ ᱠᱷᱚᱱ ᱫᱚ ᱵᱟᱝ, ᱛᱚᱵᱮ ᱵᱷᱟᱜᱮ ᱜᱮᱭᱟ᱾ ᱢᱟᱱᱮ, ᱪᱮᱫ ᱠᱚ ᱞᱟᱹᱭᱟ, ᱢᱟᱱᱮ, 100% ᱨᱮ ᱛᱤᱱᱟᱹᱜ ᱜᱟᱱ? 99᱾ Thank you. ᱛᱚ ᱴᱷᱤᱠ ᱜᱮᱭᱟ, ᱱᱮᱠᱥᱴ ᱴᱟᱭᱤᱢ ᱡᱟᱦᱟᱸ ᱨᱮᱜᱮ ᱱᱩᱠᱤᱱ ᱯᱮ ᱧᱟᱢ ᱠᱤᱱᱟ ᱯᱮ, ᱱᱩᱠᱤᱱ ᱫᱚ ᱤᱧ ᱨᱮᱱ ᱦᱚᱲ ᱠᱟᱱ ᱜᱮᱭᱟ ᱠᱤᱱ, ᱟᱞᱚ ᱯᱮ ᱪᱤᱠᱟᱹ ᱠᱤᱱᱟ᱾ ᱚ, ᱟᱨ ᱵᱟᱹᱦᱩ ᱞᱮ ᱯᱟᱸᱡᱟᱭᱮᱫ ᱠᱚᱣᱟ, ᱦᱮᱸ, ᱟᱨ ᱱᱤᱛᱚᱜ ᱫᱚ ᱡᱩᱫᱤ ᱯᱟᱲᱦᱟᱣ ᱠᱚᱦᱚᱸ ᱪᱟᱵᱟ ᱦᱤᱡᱩᱜ ᱠᱟᱱᱟ, ᱟᱨ ᱪᱟᱹᱠᱨᱤ ᱠᱚᱦᱚᱸ ᱧᱟᱢ ᱟᱹᱠᱤᱱ ᱦᱟᱸᱜ, ᱦᱮᱸ᱾ ᱢᱤᱫᱴᱮᱡ ᱞᱟᱹᱜᱤᱫ᱾ ᱚᱱᱛᱮ᱾ ᱵᱟᱱᱟ ᱦᱚᱲ ᱞᱟᱹᱜᱤᱫ ᱜᱮ, ᱵᱟᱱᱟ ᱦᱚᱲ ᱞᱟᱹᱜᱤᱫ ᱜᱮ᱾ ᱮ ᱪᱮᱫ ᱞᱟᱹᱭᱮᱢ ᱞᱟᱹᱭ ᱠᱮᱫᱟ? ᱵᱟᱝ, ᱱᱮᱜᱼᱮ ᱛᱚ ᱪᱟᱹᱠᱨᱤ ᱠᱚ ᱚᱱᱮ ᱤᱱᱴᱟᱨᱵᱷᱤᱭᱩ ᱠᱤᱱ ᱮᱢ ᱠᱟᱫᱟ᱾ ᱮᱢ ᱫᱟᱠᱤᱱ᱾ ᱨᱮᱡᱟᱞᱴ ᱛᱮᱫ ᱵᱟᱹᱠᱤ ᱢᱮᱱᱟᱜᱼᱟ᱾ ᱨᱮᱡᱟᱞᱴ ᱛᱮᱫ ᱵᱟᱹᱠᱤ ᱢᱮᱱᱟᱜᱼᱟ, ᱠᱷᱩᱵ ᱛᱟᱲᱟᱛᱟᱲᱤ ᱱᱩᱠᱤᱱ ᱧᱟᱢᱟᱠᱤᱱ ᱡᱚᱭᱮᱱ ᱞᱮᱴᱟᱨ ᱦᱤᱡᱩᱜᱼᱟ᱾ ᱛᱚ ᱢᱤᱫᱴᱟᱝ ᱨᱩᱯᱮ ᱜᱩᱱᱮ, ᱢᱟᱱᱮ ᱨᱩᱯᱮ ᱞᱚᱠᱠᱷᱤ ᱜᱩᱱᱮ ᱥᱚᱨᱚᱥᱚᱛᱤ, ᱚᱱᱠᱟᱱ ᱵᱟᱨᱭᱟ ᱠᱩᱲᱤ ᱜᱤᱫᱽᱨᱟᱹ ᱫᱚᱨᱠᱟᱨ᱾ ᱢᱤᱫᱴᱟᱝ ᱫᱚ ᱵᱤᱵᱮᱠ ᱫᱟ ᱞᱟᱹᱜᱤᱫ, ᱢᱤᱫᱴᱟᱝ ᱫᱚ ᱩᱢᱟᱹᱞ ᱫᱟ ᱞᱟᱹᱜᱤᱫ᱾ ᱢᱟᱱᱮ ᱯᱟᱛᱟ ᱨᱮ ᱟᱞᱚ ᱠᱚ ᱯᱷᱟᱸᱫᱟᱭ ᱢᱟ, ᱚᱱᱟ ᱞᱟᱹᱜᱤᱫ ᱦᱚᱸ ᱴᱷᱤᱠ ᱜᱮᱭᱟ᱾ ᱯᱟᱛᱟ ᱯᱷᱟᱸᱫᱟ ᱯᱟᱹᱴᱤ ᱫᱚ ᱵᱟᱝ ᱜᱟᱱᱚᱜᱼᱟ᱾ ᱦᱮᱸ, ᱞᱟᱝ ᱛᱤᱛᱤ᱾ ᱠᱟᱱᱟᱭ ᱟᱨ ᱱᱩᱭ ᱫᱚ ᱢᱩᱨᱢᱩ ᱠᱟᱱᱟᱭ᱾ ᱞᱟᱝ ᱛᱤᱛᱤ᱾ ᱯᱟᱛᱟ ᱨᱮ ᱯᱷᱟᱸᱫᱟ ᱯᱟᱹᱴᱤ ᱵᱟᱫ ᱠᱟᱛᱮ᱾ ᱦᱮᱸ, ᱩᱱᱠᱩ ᱵᱟᱫ ᱠᱟᱛᱮ ᱟᱞᱮ ᱫᱚ ᱵᱟᱠᱷᱟᱱ ᱮᱛᱚ ᱠᱚ ᱯᱷᱟᱸᱫᱟᱭᱟ, ᱯᱷᱟᱸᱫᱟ ᱦᱚᱪᱚ ᱠᱚ ᱠᱟᱹᱠᱤᱱᱟ ᱠᱚ᱾ ᱪᱟᱯᱲᱤ ᱴᱟᱯᱲᱤ ᱫᱚ ᱵᱟᱝ ᱪᱟᱞᱟᱜᱼᱟ᱾ ᱟᱞᱚ ᱠᱚ ᱛᱷᱤᱭᱟᱹ ᱢᱟ᱾ ᱢᱚᱡᱽ ᱠᱩᱲᱤ ᱜᱤᱫᱽᱨᱟᱹ ᱪᱟᱹᱦᱤ᱾ ᱵᱟᱠᱷᱟᱱ ᱡᱟᱹᱯᱤᱫ ᱠᱮᱫᱟ ᱢᱟᱭ ᱛᱷᱤᱭᱟᱹ ᱠᱮᱫ ᱢᱮᱜᱮ᱾ ᱵᱟᱝ ᱫᱚ, ᱵᱟᱝ ᱫᱚ, ᱱᱚᱰᱮ ᱫᱚ ᱵᱟᱹᱦᱩ ᱯᱟᱸᱡᱟᱭᱟ ᱞᱤᱧᱟᱹ᱾ ᱵᱟᱹᱦᱩ ᱯᱟᱸᱡᱟᱭᱟ ᱞᱤᱧᱟᱹ ᱢᱩᱪᱟᱹᱫ ᱦᱟᱹᱵᱤᱡ ᱛᱮ᱾ ᱛᱚ ᱴᱷᱤᱠ ᱜᱮᱭᱟ, ᱪᱚᱞᱚ᱾ ᱴᱟᱴᱟ᱾ ᱵᱟᱠᱷᱟᱱ ᱡᱟᱹᱯᱤᱫ ᱨᱮᱠᱚ ᱯᱷᱟᱸᱫᱟ ᱠᱮᱫ ᱵᱤᱱ ᱜᱮ ᱢᱟ᱾ ᱟᱹᱰᱤᱴᱟ ᱜᱮ ᱧᱤᱫᱟᱹ ᱟᱠᱟᱱᱟ᱾ ᱱᱤᱛᱚᱜ ᱫᱚ ᱟᱫᱚ ᱱᱟᱭᱠᱮ ᱡᱟᱦᱮᱨ ᱠᱷᱚᱱ ᱚᱲᱟᱜ ᱞᱮ ᱤᱫᱤᱭᱮ ᱞᱟᱹᱜᱤᱫ ᱞᱮ᱾ ᱛᱚ ᱚᱱᱟ ᱨᱮᱱᱟᱜ ᱜᱮ ᱢᱩᱪᱟᱹᱫ ᱮᱱᱮᱡ ᱪᱟᱞᱟᱜ ᱠᱟᱱᱟ ᱱᱤᱛᱚᱜ ᱫᱚ᱾ ᱟᱨ ᱤᱧ ᱟᱨᱥᱟᱞ ᱫᱟ, ᱟᱹᱞᱤᱧ ᱫᱚ ᱮᱱᱮᱡ ᱞᱤᱧ ᱧᱮᱞᱮᱫ ᱠᱚᱣᱟ ᱛᱤᱸᱜᱩ ᱠᱟᱛᱮ᱾ ᱯᱚᱡᱽ ᱮᱢ ᱩᱫᱩᱜ ᱫᱟ ᱥᱮ ᱪᱮᱫ ᱫᱟ? ᱦᱮᱸ? ᱰᱟᱸᱰᱟ ᱠᱚ ᱦᱟᱹᱥᱩᱧ ᱠᱟᱱᱟ᱾ ᱥᱟᱱᱟᱧ ᱠᱟᱱᱟ, ᱞᱟᱸᱜᱟ ᱠᱟᱱᱟ᱾ ᱤᱧ ᱦᱚᱸ ᱟᱹᱰᱤ ᱡᱳᱨᱤᱧ ᱡᱟᱹᱯᱤᱫᱟ ᱦᱟᱸᱜ ᱛᱮᱦᱮᱧ ᱫᱚ ᱪᱟᱞᱟᱣ ᱠᱟᱛᱮ᱾ ᱥᱩᱠᱮᱱ ᱫᱟ, ᱱᱟᱯᱟᱭ ᱜᱮᱭᱟᱢ? ᱦᱮᱸ, ᱱᱟᱯᱟᱭ ᱜᱮ᱾ ᱫᱚᱢᱮ ᱟᱹᱰᱤ ᱢᱚᱡᱮᱢ ᱥᱮᱨᱮᱧ ᱠᱮᱫᱟ᱾ ᱟᱹᱰᱤ ᱢᱚᱡᱽ᱾ ᱠᱤᱱᱛᱩ ᱫᱩᱨᱵᱷᱟᱜᱽᱜᱚ ᱵᱚᱥᱚᱛᱚ ᱟᱢᱟᱜ ᱥᱮᱨᱮᱧ ᱢᱤᱫᱴᱟᱝ ᱦᱚᱸ ᱚᱠᱚᱭ ᱦᱚᱸ ᱵᱟᱠᱚ ᱵᱷᱤᱰᱤᱭᱳ ᱟᱠᱟᱫᱟ ᱤᱧ ᱴᱷᱮᱱ ᱫᱚ᱾ ᱟᱪᱪᱷᱟ, ᱟᱪᱪᱷᱟ, ᱟᱪᱪᱷᱟ᱾ ᱟᱨ ᱱᱤᱛᱚᱜ ᱰᱟᱦᱟᱨ ᱰᱟᱦᱟᱨ ᱛᱤᱧ ᱥᱮᱨᱮᱧᱟ᱾ ᱦᱮᱸ ᱥᱮ᱾ ᱟᱞᱮ ᱫᱚᱞᱮ ᱪᱟᱞᱟᱜᱼᱟ ᱡᱟᱹᱱᱤᱡ ᱠᱷᱟᱱ ᱫᱚ ᱦᱟᱸᱜ᱾ ᱱᱟᱭᱠᱮ ᱵᱟᱵᱟ ᱚᱲᱟᱜ ᱞᱮ ᱤᱫᱤᱭᱮ ᱠᱟᱱᱟᱞᱮ, ᱡᱚᱛᱚ ᱦᱚᱲ ᱨᱟᱥᱛᱟ ᱨᱮᱜᱮ ᱢᱮᱱᱟᱜ ᱞᱮᱭᱟ᱾ ᱟᱨ ᱢᱟᱱᱮ ᱠᱩᱞᱦᱤ ᱠᱩᱞᱦᱤ ᱛᱮᱞᱮ ᱤᱫᱤᱭᱮ ᱠᱟᱱᱟ ᱟᱨᱠᱤ᱾ ᱟᱨ ᱛᱟᱭᱚᱢ ᱥᱮᱫ ᱯᱮ ᱧᱮᱞ ᱫᱟᱲᱮᱭᱟᱠᱚ ᱠᱟᱱ ᱜᱮᱭᱟ, ᱛᱤᱱᱟᱹᱜ ᱜᱟᱱ ᱥᱟᱸᱜᱮ ᱦᱚᱲ ᱞᱮ ᱦᱩᱭ ᱠᱟᱱᱟᱞᱮ᱾ ᱟᱹᱰᱤ ᱜᱟᱱ ᱡᱚᱛᱚ ᱤᱭᱩᱱᱤᱵᱷᱟᱨᱥᱤᱴᱤ, ᱛᱟᱨᱯᱚᱨᱮ ᱱᱚᱣᱟ ᱟᱹᱛᱩ ᱨᱮᱱ ᱡᱚᱛᱚ ᱦᱚᱲ ᱢᱮᱱᱟᱜ ᱞᱮᱭᱟ᱾ ᱫᱤᱭᱮ ᱯᱚᱨ ᱟᱨ ᱱᱚᱜᱼᱚᱭ ᱤᱧ ᱟᱹᱰᱤ ᱪᱮᱦᱨᱟᱧ ᱧᱮᱞᱚᱜ ᱠᱟᱱᱟ᱾ ᱟᱨ ᱫᱚᱢᱮ ᱠᱚ ᱮᱱᱮᱡ ᱵᱟᱲᱟᱭᱮᱫᱟ, ᱥᱮᱨᱮᱧ ᱵᱟᱲᱟᱭ ᱫᱟᱠᱚ, ᱡᱚᱛᱚ ᱮᱱᱮᱡ ᱥᱮᱨᱮᱧ, ᱮᱱᱮᱡ ᱥᱮᱨᱮᱧ ᱛᱮᱞᱮ ᱪᱟᱞᱟᱜ ᱠᱟᱱᱟᱞᱮ, ᱫᱚᱢᱮ ᱠᱚ ᱤᱱᱡᱚᱭ ᱫᱟᱠᱚ ᱡᱚᱛᱚ ᱦᱚᱲ ᱜᱮ᱾ ᱟᱞᱮ ᱫᱚ ᱚᱲᱟᱜ ᱞᱮ ᱢᱟᱨᱟᱜ ᱠᱟᱱᱟ, ᱜᱚᱢᱠᱮ ᱚᱲᱟᱜ ᱤᱫᱤ ᱦᱚᱴᱚ ᱠᱟᱞᱮ ᱠᱟᱱᱟ᱾ ᱦᱳᱥᱴᱮᱞ ᱨᱮᱱ? ᱪᱟᱞᱟᱜ ᱠᱟᱱᱟᱞᱮ ᱟᱞᱮ ᱫᱚ᱾ ᱡᱚᱛᱚ ᱦᱚᱲ ᱠᱚ ᱦᱮᱡ ᱪᱟᱵᱟ ᱠᱟᱱᱟ? ᱵᱟᱝ, ᱠᱤᱪᱷᱩ ᱫᱚᱠᱚ ᱞᱟᱦᱟ ᱠᱟᱱᱟ ᱠᱚ᱾ ᱦᱮᱸ᱾ ᱟᱨ ᱱᱚᱰᱮ ᱫᱚ ᱤᱥᱤᱱ ᱵᱟᱥᱟᱝ ᱪᱟᱹᱞᱩᱜ ᱠᱟᱱ ᱜᱮᱭᱟ, ᱟᱞᱮ ᱫᱚ ᱵᱟᱞᱮ ᱛᱟᱺᱜᱤᱭᱮᱫᱟᱞᱮ, ᱛᱟᱺᱜᱤ ᱞᱮᱠᱷᱟᱡ ᱦᱩᱱᱟᱹᱝ ᱞᱮ ᱧᱟᱢ ᱠᱮᱜᱮᱭᱟᱞᱮ᱾ ᱛᱚ ᱡᱟᱠ ᱜᱮ, ᱚᱸᱰᱮ ᱜᱚᱢᱠᱮᱭᱟᱜ ᱵᱟᱭᱤᱠ ᱛᱮᱞᱮ ᱪᱟᱞᱟᱜ ᱠᱟᱱᱟᱞᱮ, ᱚᱸᱰᱮ ᱵᱟᱨᱭᱟ ᱵᱟᱭᱤᱠ ᱞᱮ ᱧᱟᱢ ᱠᱟᱫᱟ᱾ ᱪᱮᱫ ᱵᱚᱱ ᱥᱮᱴᱮᱨ ᱠᱟᱫᱟ? ᱠᱮᱢᱯᱟᱥ ᱞᱮ ᱥᱮᱴᱮᱨ ᱠᱟᱫᱟ᱾ ᱟᱨ ᱱᱤᱛᱚᱜ ᱫᱚ ᱦᱳᱥᱴᱮᱞ ᱥᱮᱫ ᱞᱮ ᱛᱟᱲᱟᱢ ᱤᱫᱤᱭᱮᱫᱟᱞᱮ᱾ ᱟᱨ ᱚᱱᱟ ᱫᱷᱟᱨᱮ ᱱᱚᱜᱼᱚᱭ ᱚᱢᱤᱛᱟ, ᱟᱨ ᱱᱚᱣᱟ ᱫᱷᱟᱨᱮ ᱫᱚ ᱱᱚᱜᱼᱚᱭ ᱡᱤᱨᱤ ᱦᱤᱨᱤ ᱯᱩᱨᱟᱹ ᱪᱮᱠᱟ ᱛᱟᱲᱟᱢ ᱫᱟ, ᱧᱮᱞᱮ ᱠᱟᱱᱟ ᱯᱮ? ᱦᱟᱯᱮ ᱠᱟᱹᱴᱤᱡ ᱤᱧ ᱩᱫᱩᱜ ᱟᱯᱮ ᱠᱟᱱᱟ ᱯᱷᱩᱞ ᱛᱟᱲᱟᱢ᱾ ᱩᱯᱷ, ᱮᱠᱫᱚᱢ ᱟᱞᱮ ᱨᱮᱱ ᱵᱟᱨᱭᱟ ᱱᱟᱭᱤᱠᱟ᱾ ᱟᱨ ᱱᱤᱛᱚᱜ ᱫᱚ ᱟᱫᱚ ᱪᱮᱫ, ᱟᱫᱚ ᱦᱳᱥᱴᱮᱞ ᱞᱮ ᱪᱟᱞᱟᱜ ᱠᱟᱱᱟ᱾ ᱟᱨ ᱱᱚᱜᱼᱚᱭ ᱡᱟᱭᱜᱟ ᱯᱮ ᱩᱨᱩᱢ ᱫᱟᱲᱮᱭᱟᱜ ᱠᱟᱱ ᱜᱮᱭᱟ᱾ ᱡᱤᱨᱤ ᱨᱮᱞᱮ ᱫᱚ ᱡᱟᱸᱜᱟ ᱜᱚᱦᱚᱲᱚᱜ ᱠᱟᱱᱟ᱾ ᱟᱨ ᱟᱞᱮ ᱞᱮ ᱯᱞᱮᱱ ᱠᱟᱫᱟ, ᱢᱟᱱᱮ ᱵᱟᱱᱟ ᱦᱚᱲᱤᱧ ᱢᱮᱱ ᱟᱠᱟᱫ ᱠᱤᱱᱟ, ᱡᱟᱦᱟᱸᱭ ᱜᱮᱠᱤᱱ ᱤᱭᱟᱹᱭᱟ ᱟᱨᱠᱤ, ᱡᱮ ᱡᱟᱦᱟᱸᱭ ᱡᱟᱦᱟᱸ ᱫᱷᱟᱨᱮ ᱡᱟᱦᱟᱸᱭᱮ ᱵᱚᱦᱚᱜᱟ, ᱩᱱᱤ ᱚᱱᱟ ᱫᱷᱟᱨᱮ ᱡᱟᱸᱜᱟᱭᱟᱭ ᱢᱤᱫ ᱦᱚᱲ᱾ ᱟᱨ ᱚᱱᱠᱟ ᱠᱟᱛᱮ ᱡᱟᱸᱜᱟ ᱞᱮ ᱢᱟᱹᱞᱤᱥᱚᱜᱼᱟ, ᱠᱟᱨᱚᱱ ᱯᱨᱚᱪᱩᱨ ᱡᱚᱛᱚ ᱦᱚᱲ ᱡᱟᱸᱜᱟ ᱦᱟᱹᱥᱩᱭᱮᱫ ᱞᱮᱭᱟ᱾ ᱟᱹᱰᱤ ᱠᱷᱟᱨᱟᱯ ᱚᱵᱚᱥᱛᱷᱟ ᱦᱩᱭ ᱠᱟᱱ ᱛᱟᱞᱮᱭᱟ ᱮᱠᱫᱚᱢ, ᱢᱟᱱᱮ ᱡᱚᱛᱷᱮᱥᱴᱚ ᱞᱮ ᱮᱱᱮᱡ ᱠᱟᱫᱟᱞᱮ ᱦᱟᱱᱮ, ᱟᱨ ᱥᱮᱛᱟᱜ ᱠᱷᱚᱱᱟᱜ ᱦᱟᱱᱮ 6ᱴᱟ ᱠᱷᱚᱱᱟᱜ ᱞᱮ ᱫᱟᱹᱲ ᱵᱟᱲᱟᱭ ᱫᱟᱞᱮ᱾ ᱛᱚ ᱴᱷᱤᱠ ᱜᱮᱭᱟ, ᱤᱧ ᱫᱚ ᱟᱫᱚ ᱪᱮᱫ ᱦᱚᱸ ᱞᱟᱹᱭ ᱛᱮᱱᱟᱜ ᱵᱟᱹᱱᱩᱜ ᱛᱤᱧᱟᱹ᱾ ᱪᱟᱞᱟᱜ ᱪᱟᱞᱟᱜ ᱛᱮᱜᱮ ᱱᱤᱛᱚᱜ ᱜᱮ ᱵᱷᱞᱚᱜ ᱤᱧ ᱢᱩᱪᱟᱹᱫ ᱮᱫᱟ, ᱠᱟᱨᱚᱱ ᱛᱚ ᱪᱟᱞᱟᱣ ᱛᱮ ᱯᱷᱨᱮᱥᱚᱜ ᱦᱩᱭᱩᱜᱼᱟ ᱟᱨ ᱯᱨᱚᱪᱩᱨ ᱠᱞᱟᱱᱛᱚ ᱟᱹᱭᱠᱟᱹᱜ ᱠᱟᱱᱟ᱾ ᱟᱨ ᱡᱮᱦᱮᱛᱩ ᱟᱞᱮ ᱥᱮᱛᱟᱜ ᱨᱮ ᱢᱩᱰ ᱞᱮ ᱡᱚᱢ ᱠᱮᱫᱟ, ᱥᱩᱫᱷᱩᱢᱟᱛᱨᱚ ᱵᱷᱳᱜᱽ ᱞᱮ ᱡᱚᱢ ᱠᱟᱫᱟ, ᱪᱮᱫ ᱦᱚᱸ ᱵᱟᱞᱮ ᱡᱚᱢ ᱠᱟᱫᱟ᱾ ᱟᱨ ᱮᱠᱪᱩᱭᱮᱞᱤ ᱡᱚᱢ ᱫᱚ ᱵᱮᱵᱚᱥᱛᱷᱟ ᱫᱚ ᱛᱟᱦᱮᱸ ᱠᱟᱱᱟ, ᱠᱤᱱᱛᱩ ᱮᱠᱷᱚᱱ ᱫᱚ ᱱᱤᱛᱚᱜ ᱫᱚ ᱫᱮᱨᱤᱜ ᱠᱟᱱᱟ ᱠᱟᱹᱴᱤᱡ᱾ ᱟᱨ ᱱᱤᱭᱟᱹ ᱵᱟᱨ ᱡᱮᱦᱮᱛᱩ ᱢᱟᱜ ᱢᱚᱬᱮ ᱦᱩᱭᱱᱟ, ᱚᱱᱟ ᱦᱚᱛᱮᱡ ᱛᱮ ᱚᱱᱛᱮ ᱤᱥᱤᱱ ᱥᱮᱫ ᱦᱚᱲ ᱵᱟᱝ ᱠᱚ ᱟᱱᱴᱟᱣ ᱟᱠᱟᱱ ᱛᱟᱦᱮᱸᱫ ᱠᱚ᱾ ᱟᱨ ᱜᱚᱢᱠᱮ ᱛᱟᱠᱚ ᱠᱚ ᱞᱟᱹᱭ ᱫᱟᱠᱚ, "ᱵᱟᱭᱨᱮ ᱨᱮᱱ ᱦᱚᱲ ᱫᱚ ᱵᱟᱵᱚᱱ ᱤᱥᱤᱱ ᱦᱚᱪᱚ ᱠᱚᱣᱟ ᱵᱚᱱ, ᱟᱵᱚ ᱜᱮᱵᱚᱱ ᱤᱥᱤᱱᱟ᱾" ᱛᱚ ᱚᱱᱟ ᱤᱭᱟᱹ ᱠᱟᱛᱮ ᱛᱟᱦᱚᱞᱮ ᱛᱷᱚᱲᱟ ᱤᱥᱤᱱ ᱫᱚ ᱫᱮᱨᱤ ᱠᱟᱱ ᱛᱟᱦᱮᱸᱫ᱾ ᱛᱚ ᱟᱞᱮ ᱫᱚ ᱵᱟᱞᱮ ᱛᱟᱺᱜᱤ ᱞᱮᱫᱟ, ᱡᱮᱦᱮᱛᱩ ᱟᱞᱮ ᱫᱚ 8ᱴᱟ ᱵᱷᱤᱛᱨᱤ ᱛᱮ ᱵᱚᱞᱚᱜ, ᱥᱚᱨᱤ, 9ᱴᱟ ᱵᱷᱤᱛᱨᱤ ᱛᱮ ᱦᱳᱥᱴᱮᱞ ᱵᱚᱞᱚᱜ ᱞᱟᱜᱟᱣ ᱞᱮᱭᱟ᱾ ᱛᱚ ᱚᱱᱟ ᱦᱚᱛᱮᱡ ᱛᱮ ᱵᱟᱞᱮ ᱫᱮᱨᱤ ᱞᱮᱫᱟᱞᱮ᱾ ᱜᱚᱢᱠᱮ ᱟᱨ ᱟᱞᱮ ᱨᱮᱱ ᱢᱤᱫᱴᱟᱝ ᱠᱞᱟᱥᱢᱮᱴ ᱵᱟᱭᱤᱠ ᱛᱮ ᱟᱹᱜᱩ ᱦᱚᱴᱚ ᱠᱟᱜ ᱞᱮᱭᱟ ᱠᱚ ᱯᱮ ᱦᱚᱲ᱾ ᱛᱚ ᱟᱫᱚ ᱱᱚᱜᱼᱚᱭ ᱦᱤᱡᱩᱜ ᱠᱟᱱᱟᱞᱮ᱾ ᱚᱱᱟ ᱦᱚᱛᱮᱡ ᱛᱮ ᱱᱤᱛᱚᱜ ᱪᱟᱞᱟᱣ ᱠᱟᱛᱮ ᱫᱚ ᱫᱮᱠᱷᱤ ᱦᱟᱸᱜ, ᱡᱟᱦᱟᱱᱟᱜ ᱜᱮ ᱡᱚᱢ ᱫᱚᱞᱮ ᱡᱚᱢᱟ ᱦᱟᱸᱜ, ᱢᱩᱲᱤ ᱠᱤᱝᱵᱟ ᱪᱷᱟᱹᱛᱩ ᱴᱟᱹᱛᱩ ᱡᱟᱦᱟᱱᱟᱜ ᱜᱮ ᱡᱚᱢ ᱠᱟᱛᱮ ᱫᱚᱞᱮ ᱡᱟᱹᱯᱤᱫᱟᱞᱮ᱾ ᱟᱨ ᱜᱟᱯᱟ ᱦᱟᱸᱜ ᱵᱤᱨᱭᱟᱱᱤ ᱞᱮ ᱡᱚᱢᱟ᱾ ᱴᱷᱤᱠ ᱜᱮᱭᱟ? ᱡᱟᱠ ᱜᱮ, ᱢᱤᱫᱴᱮᱱ ᱯᱨᱚᱵᱞᱮᱢ ᱧᱮᱞ ᱮᱱᱟ ᱡᱮ ᱡᱩᱫᱤ ᱠᱚ ᱵᱩᱡᱽ ᱞᱮᱭᱟ ᱡᱮ ᱟᱞᱮ ᱦᱚᱸ ᱚᱱᱠᱟ ᱵᱤᱨᱭᱟᱱᱤ ᱠᱚᱞᱮ ᱡᱚᱢ ᱵᱟᱲᱟᱭᱮᱫᱟ, ᱚᱱᱟ ᱛᱮᱫᱚ ᱚᱲᱟᱜ ᱦᱚᱲ ᱠᱚ ᱮᱜᱮᱨᱮᱫ ᱞᱮᱭᱟ, ᱛᱚ ᱵᱤᱨᱭᱟᱱᱤ ᱫᱚ ᱵᱟᱞᱮ ᱡᱚᱢᱟ, ᱨᱩᱴᱤ ᱞᱮ ᱡᱚᱢᱟ᱾ ᱛᱚ ᱡᱟᱠ ᱜᱮ, ᱴᱷᱤᱠ ᱜᱮᱭᱟ, ᱛᱮᱦᱮᱧᱟᱜ ᱵᱷᱞᱚᱜ ᱫᱚ ᱱᱚᱰᱮ ᱦᱟᱹᱵᱤᱡ ᱜᱮᱭᱟ᱾ ᱡᱩᱫᱤ ᱯᱮ ᱠᱩᱥᱤᱭᱟᱜᱼᱟ ᱛᱟᱦᱚᱞᱮ ᱞᱟᱭᱤᱠ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ, ᱟᱨ ᱱᱚᱣᱟ ᱪᱮᱱᱮᱞ ᱥᱟᱵᱥᱠᱨᱟᱭᱤᱵ ᱜᱚᱫ ᱠᱟᱹᱛᱤᱧ ᱯᱮ᱾ ᱛᱚ ᱪᱚᱞᱚ, ᱴᱟᱴᱟ᱾ ᱟᱨ ᱦᱮᱸ, ᱥᱟᱹᱜᱩᱱ ᱡᱚᱦᱟᱨ᱾ ᱡᱚᱛᱚ ᱦᱚᱲ ᱱᱟᱯᱟᱭ ᱛᱮ ᱛᱟᱦᱮᱱ ᱯᱮ᱾